ᱨᱩᱱᱩ ᱡᱷᱩᱱᱩ ᱯᱟᱭᱚᱞ, ᱛᱤᱨᱮ ᱥᱟᱝᱠᱷᱟ ᱪᱩᱲᱤ, ᱞᱤᱵᱟᱹᱭ ᱞᱟᱵᱟᱭᱟᱢᱟ ᱚᱨ ᱠᱟᱱ ᱛᱟᱢ ᱥᱟᱹᱲᱤ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱟᱞᱤ ᱞᱟᱭᱤᱵᱷ 24᱾ ᱛᱤᱦᱤᱧ ᱫᱚ ᱵᱟᱨᱭᱟ ᱴᱚᱯ ᱵᱷᱤᱰᱤᱭᱳ ᱦᱤᱡᱩᱜ ᱠᱟᱱ, ᱚᱱᱟ ᱵᱟᱨᱮ ᱛᱮᱵᱚᱱ ᱵᱟᱰᱟᱭᱟ᱾ ᱟᱨ ᱱᱚᱣᱟ ᱵᱷᱤᱰᱤᱭᱳ ᱚᱠᱟᱴᱟᱜ ᱪᱮᱱᱮᱞ ᱨᱮᱠᱚ ᱟᱯᱞᱳᱰᱟ ᱟᱨ ᱚᱠᱚᱭ ᱠᱚᱠᱚ ᱮᱠᱴᱟᱨ ᱞᱮᱠᱟ ᱛᱮᱠᱚ ᱠᱟᱹᱢᱤ ᱟᱠᱟᱫᱟ ᱥᱮ ᱰᱟᱭᱨᱮᱠᱴᱟᱨ ᱞᱮᱠᱟ ᱛᱮᱠᱚ ᱠᱟᱹᱢᱤ ᱟᱠᱟᱫᱟ᱾ ᱦᱮᱸ, ᱟᱨ ᱟᱥᱚᱜ ᱠᱟᱹᱱᱟᱹᱧ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱚᱱᱮ ᱯᱮ ᱵᱩᱡᱷᱟᱹᱣᱟ, ᱛᱚᱵᱮ ᱚᱱᱮ ᱯᱮ ᱱᱚᱣᱟ ᱵᱷᱤᱰᱤᱭᱳ ᱟᱯᱮ ᱯᱮ ᱞᱟᱦᱟ ᱨᱮᱯᱮ ᱧᱟᱢᱟ᱾ ᱱᱚᱣᱟ ᱵᱷᱤᱰᱤᱭᱳ ᱨᱮᱱᱟᱜ ᱫᱚ ᱦᱩᱭᱩᱜ ᱠᱟᱱᱟ ᱨᱩᱱᱩ ᱡᱷᱩᱱᱩ ᱯᱟᱭᱟᱞ, ᱟᱨ ᱱᱚᱣᱟ ᱨᱮᱱ ᱮᱠᱴᱟᱨ ᱟᱨ ᱮᱠᱴᱨᱮᱥ ᱞᱮᱠᱟ ᱛᱮᱠᱤᱱ ᱠᱟᱹᱢᱤ ᱟᱠᱟᱫᱟ ᱵᱤᱴᱴᱩ ᱡᱚᱭᱥᱣᱟᱞ ᱮᱱᱰ ᱡᱚᱭᱚᱛᱤ ᱥᱚᱨᱢᱟ᱾ ᱱᱚᱣᱟ ᱨᱮᱱ ᱥᱤᱝᱜᱟᱨ ᱫᱚᱭ ᱦᱩᱭᱩᱜ ᱠᱟᱱᱟ ᱨᱟᱦᱩᱞ ᱢᱩᱨᱢᱩ ᱟᱨ ᱰᱟᱭᱨᱮᱠᱴᱟᱨ ᱫᱚᱭ ᱦᱩᱭᱩᱜ ᱠᱟᱱᱟ ᱥᱩᱨᱮᱱᱫᱨᱚ ᱠᱤᱥᱠᱩ᱾ ᱟᱨ ᱱᱚᱣᱟ ᱫᱚ ᱨᱮᱠᱚᱨᱰᱤᱝ ᱦᱩᱭ ᱠᱟᱱᱟ ᱦᱮᱢᱵᱨᱚᱢ ᱥᱴᱩᱰᱤᱭᱳ ᱦᱩᱫᱽᱫᱟ ᱨᱮ᱾ ᱱᱚᱣᱟ ᱵᱷᱤᱰᱤᱭᱳ ᱫᱚᱠᱚ ᱮᱰᱤᱴ ᱠᱟᱫᱟ ᱥᱮ ᱠᱮᱢᱮᱨᱟ ᱠᱟᱫᱟ ᱠᱚ, ᱡᱟᱦᱟᱸᱭ ᱫᱚᱠᱚ ᱦᱩᱭᱩᱜ ᱠᱟᱱᱟ ᱩᱱᱠᱩ ᱴᱤᱢ ᱡᱩᱜᱟᱲ ᱚᱯᱷᱤᱥᱤᱭᱟᱞ ᱨᱮᱱ ᱴᱤᱢ ᱠᱚᱠᱚ ᱱᱚᱣᱟ ᱵᱷᱤᱰᱤᱭᱳ ᱫᱚᱠᱚ ᱮᱰᱤᱴ ᱠᱟᱫᱟ᱾ ᱱᱚᱣᱟ ᱵᱷᱤᱰᱤᱭᱳ ᱨᱮᱱᱟᱜ ᱯᱷᱩᱞ ᱵᱷᱤᱰᱤᱭᱳ ᱧᱟᱢ ᱞᱟᱹᱜᱤᱫ ᱫᱚ ᱟᱯᱮ ᱥᱟᱵᱥᱠᱨᱟᱭᱤᱵ ᱛᱟᱵᱚᱱ ᱯᱮ ᱠᱤᱥᱠᱩ ᱯᱨᱚᱰᱟᱠᱥᱚᱱ ᱨᱮ, ᱟᱹᱰᱤ ᱩᱥᱟᱹᱨᱟ ᱜᱮᱠᱚ ᱟᱯᱞᱳᱰᱟ᱾ ᱥᱟᱝᱠᱷᱟ ᱪᱩᱲᱤ, ᱞᱤᱵᱟᱹᱭ ᱞᱟᱵᱟᱭᱟᱢᱟ ᱚᱨ ᱠᱟᱱ ᱛᱟᱢ ᱥᱟᱹᱲᱤ᱾ ᱫᱚᱥᱟᱨᱟᱜ ᱯᱨᱳᱢᱳ ᱫᱚ ᱦᱩᱭᱩᱜ ᱠᱟᱱᱟ ᱰᱟᱸᱰᱟ ᱛᱮ ᱫᱟᱜ ᱫᱩᱞᱟᱹᱲ ᱛᱤᱨᱭᱟᱹ ᱛᱮᱞᱟᱝ ᱡᱚᱠᱷᱟᱭᱟ᱾ ᱰᱟᱸᱰᱟ ᱛᱮ ᱫᱟᱜ ᱜᱟᱛᱮ ᱛᱤᱨᱭᱟᱹ ᱛᱮᱞᱟᱝ ᱡᱚᱠᱷᱟᱭᱟ, ᱞᱩᱛᱩᱨ ᱨᱮᱭᱟᱜ ᱡᱩᱨ ᱡᱩᱨᱤ ᱞᱚᱦᱚᱫᱚᱜ ᱛᱟᱢ᱾ ᱱᱚᱣᱟ ᱵᱷᱤᱰᱤᱭᱳ ᱨᱮᱱ ᱮᱠᱴᱨᱮᱥ ᱫᱚ ᱠᱟᱱᱟ ᱠᱤᱱ ᱟᱥᱳᱠ ᱴᱩᱰᱩ ᱟᱨ ᱥᱟᱱᱛᱤᱞᱚᱛᱟ, ᱟᱨ ᱥᱤᱝᱜᱟᱨ ᱫᱚᱭ ᱦᱩᱭᱩᱜ ᱠᱟᱱᱟ ᱟᱥᱳᱠ ᱴᱩᱰᱩ ᱟᱨ ᱯᱨᱤᱭᱟ ᱥᱚᱨᱮᱱ, ᱩᱱᱠᱤᱱ ᱠᱤᱱ ᱥᱮᱨᱮᱧ ᱠᱟᱫᱟ᱾ ᱟᱨ ᱰᱟᱭᱨᱮᱠᱴᱚᱨ ᱫᱚᱠᱤᱱ ᱦᱩᱭᱩᱜ ᱠᱟᱱᱟ ᱵᱤᱱᱳᱫ ᱢᱩᱨᱢᱩ ᱟᱨ ᱥᱚᱧᱡᱚᱭ ᱢᱟᱨᱟᱱᱰᱤ᱾ ᱟᱨ ᱱᱚᱣᱟ ᱥᱮᱨᱮᱧ ᱨᱮᱱ ᱞᱤᱨᱤᱠᱥ ᱫᱚ ᱦᱩᱭᱩᱜ ᱠᱟᱱᱟ, ᱡᱟᱦᱟᱸᱭ ᱫᱚ ᱚᱞ ᱟᱠᱟᱫ, ᱩᱱᱤ ᱫᱚ ᱚᱥᱳᱠ ᱴᱩᱰᱩᱭ ᱚᱞ ᱟᱠᱟᱫᱟ᱾ ᱟᱨ ᱥᱤᱝᱜᱟᱨ ᱦᱚᱸ ᱚᱥᱳᱠ ᱴᱩᱰᱩ ᱟᱨ ᱯᱨᱤᱭᱟ ᱥᱚᱨᱮᱱ ᱠᱤᱱ ᱥᱮᱨᱮᱧ ᱠᱟᱫᱟ᱾ ᱟᱨ ᱠᱮᱢᱮᱨᱟᱢᱮᱱ ᱫᱚ ᱦᱩᱭᱩᱜ ᱠᱟᱱᱟ ᱥᱚᱧᱡᱤᱵ ᱵᱟᱥᱠᱮ ᱟᱨ ᱮᱰᱤᱴᱚᱨ ᱦᱚᱸ ᱥᱚᱧᱡᱤᱵ ᱵᱟᱥᱠᱮ, ᱩᱱᱤᱜᱮ ᱮᱰᱤᱴ ᱠᱟᱫᱟ᱾ ᱟᱨ ᱱᱚᱣᱟ ᱵᱷᱤᱰᱤᱭᱳ ᱫᱚ ᱦᱟᱸᱜ ᱥᱟᱨᱢᱟᱴ ᱥᱟᱱᱛᱷᱟᱞ ᱯᱷᱚᱨᱮᱵᱟᱞ ᱤᱭᱩᱴᱩᱵᱽ ᱪᱮᱱᱮᱞ ᱨᱮ ᱟᱹᱰᱤ ᱩᱥᱟᱹᱨᱟ ᱜᱮ ᱦᱤᱡᱩᱜᱼᱟ ᱦᱟᱸᱜ᱾ ᱟᱨ ᱚᱱᱟ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱱᱚᱣᱟ ᱥᱟᱱᱛᱟᱞᱤ ᱞᱟᱭᱤᱵᱷ 24 ᱦᱚᱸ ᱥᱟᱵᱥᱠᱨᱟᱭᱤᱵ ᱠᱟᱜ ᱯᱮ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱡᱚᱦᱟᱨ᱾ ᱡᱩᱨ ᱡᱩᱨᱤ ᱞᱚᱦᱚᱫᱚᱜ ᱛᱟᱢ᱾